ᱜᱩᱰ ᱢᱚᱨᱱᱤᱝ ᱫᱳᱥᱛᱳ, ᱟᱥᱟ ᱠᱟᱹᱱᱟᱹᱧ ᱡᱚᱛᱚ ᱦᱚᱲ ᱢᱚᱡᱽ ᱜᱮ ᱢᱮᱱᱟᱜ ᱯᱮᱭᱟ᱾ ᱛᱚ ᱛᱮᱦᱮᱧ ᱟᱵᱚ ᱯᱳᱸᱪᱷᱟᱣᱱᱟ ᱱᱤᱭᱟᱹ ᱵᱷᱤᱰᱤᱭᱳ ᱥᱤᱨᱤᱡᱽ ᱨᱮᱱᱟᱜ ᱰᱮ 9 ᱨᱮ᱾ ᱱᱤᱭᱟᱹ ᱦᱮᱵᱤᱴ ᱥᱤᱨᱤᱡᱽ ᱨᱮᱱᱟᱜ ᱮᱢᱚᱱ ᱠᱤᱪᱷᱩ ᱡᱤᱱᱤᱥ ᱵᱚᱱ ᱰᱤᱥᱠᱟᱥᱟ, ᱡᱟᱦᱟᱸ ᱫᱚ ᱟᱵᱚ ᱦᱮᱵᱤᱴ ᱨᱮ ᱦᱤᱡᱩᱜ ᱮ ᱵᱟᱫᱽᱫᱷᱚᱭᱮᱫ ᱵᱚᱱᱟ, ᱮᱢᱚᱱ ᱠᱤᱪᱷᱩ ᱡᱤᱱᱤᱥ ᱱᱤᱭᱮ᱾ ᱦᱟᱭ ᱫᱳᱥᱛᱳ, ᱤᱧ ᱥᱚᱯᱚᱱ ᱥᱚᱨᱮᱱ, ᱥᱟᱱᱛᱟᱲ ᱢᱳᱴᱤᱵᱷᱮᱥᱚᱱᱟᱞ ᱥᱯᱤᱠᱟᱨ ᱥᱟᱶᱛᱮ ᱚᱱᱞᱟᱭᱤᱱ ᱴᱨᱮᱱᱟᱨ᱾ ᱟᱵᱚ ᱞᱟᱭᱤᱯᱷ ᱨᱮ ᱦᱟᱨ ᱫᱤᱱ ᱮᱢᱚᱱ ᱠᱤᱪᱷᱩ ᱜᱷᱚᱴᱱᱟ ᱜᱷᱟᱴᱟᱜ ᱠᱟᱱᱟ, ᱥᱮ ᱮᱢᱚᱱ ᱠᱤᱪᱷᱩ ᱜᱷᱚᱴᱱᱟ ᱥᱟᱛᱮ ᱡᱚᱲᱟᱜ ᱛᱮᱜᱮ ᱦᱩᱭᱩᱜ ᱠᱟᱱ ᱛᱟᱵᱚᱱᱟ, ᱡᱮᱴᱟ ᱟᱵᱚ ᱵᱟᱵᱚᱱ ᱡᱚᱲᱟᱣ ᱞᱮᱱᱠᱷᱟᱱ ᱮᱠᱫᱚᱢ ᱜᱮ ᱵᱟᱝ᱾ ᱟᱨ ᱮᱢᱚᱱ ᱠᱤᱪᱷᱩ ᱡᱤᱱᱤᱥ ᱥᱟᱛᱮ ᱵᱚᱱ ᱡᱚᱲᱟᱜ ᱠᱟᱱᱟ, ᱡᱟᱦᱟᱸ ᱫᱚ ᱟᱵᱚ ᱦᱮᱵᱤᱴ ᱨᱮ ᱢᱤᱫᱴᱮᱱ ᱠᱷᱟᱨᱟᱯ ᱚᱵᱷᱭᱟᱥ ᱮ ᱟᱹᱜᱩᱭᱮᱫᱟ, ᱚᱨᱛᱷᱟᱛ ᱡᱟᱦᱟᱸ ᱫᱚ ᱟᱵᱚᱣᱟᱜ ᱞᱟᱭᱤᱯᱷ ᱨᱮ ᱢᱤᱫᱴᱮᱱ ᱠᱷᱟᱨᱟᱯ ᱚᱵᱷᱭᱟᱥ ᱤᱢᱯᱮᱠᱴ ᱮ ᱜᱤᱰᱤᱭᱮᱫᱟ, ᱡᱟᱦᱟᱸ ᱫᱚ ᱟᱵᱚᱣᱟᱜ ᱞᱟᱭᱤᱯᱷ ᱨᱮ ᱟᱭᱢᱟ ᱠᱤᱪᱷᱩ ᱠᱷᱚᱛᱤ ᱦᱩᱭᱩᱜ ᱠᱟᱱᱟ᱾ ᱦᱟᱨ ᱤᱱᱥᱟᱱᱟᱜ ᱞᱟᱭᱤᱯᱷ ᱨᱮ ᱟᱞᱟᱜᱽ ᱟᱞᱟᱜᱽ ᱠᱤᱪᱷᱩ ᱦᱮᱵᱤᱴ ᱢᱮᱱᱟᱜ ᱠᱟᱫᱟ, ᱥᱮ ᱟᱞᱟᱜᱽ ᱟᱞᱟᱜᱽ ᱠᱤᱪᱷᱩ ᱤᱱᱥᱤᱰᱮᱱᱴ ᱜᱷᱚᱴᱱᱟ ᱜᱷᱟᱴᱟᱜ ᱠᱟᱱᱟ ᱦᱟᱨ ᱰᱮ ᱦᱟᱨ ᱞᱟᱭᱤᱯᱷ ᱨᱮ᱾ ᱥᱳ ᱯᱷᱨᱮᱱᱰ, ᱚᱱᱟ ᱠᱷᱚᱡ ᱪᱤᱠᱟᱹ ᱛᱮᱵᱚᱱ ᱩᱰᱩᱠᱚᱜᱼᱟ, ᱚᱱᱠᱟ ᱞᱮᱠᱟ ᱫᱮᱞᱟ ᱪᱚᱞᱚ ᱵᱚᱱ ᱠᱳᱥᱤᱥ ᱠᱟᱜ ᱜᱮ᱾ ᱥᱳ ᱯᱷᱨᱮᱱᱰ, ᱟᱢ ᱪᱤᱱᱛᱟᱹ ᱢᱮ, ᱟᱢᱟᱜ ᱞᱟᱭᱤᱯᱷ ᱨᱮ ᱦᱟᱨ ᱰᱮ ᱮᱢᱚᱱ ᱪᱮᱫ ᱠᱚ ᱡᱤᱱᱤᱥ ᱟᱢ ᱥᱟᱛᱮ ᱜᱷᱚᱴᱱᱟ ᱜᱷᱟᱴᱟᱜ ᱠᱟᱱᱟ, ᱯᱩᱨᱟᱹ ᱢᱤᱫᱴᱮᱱ ᱞᱤᱥᱴ ᱨᱮ ᱥᱤᱞᱮᱠᱴ ᱢᱮ᱾ ᱦᱮᱸ ᱯᱷᱨᱮᱱᱰ, ᱪᱟᱦᱮ ᱢᱚᱡᱽ ᱦᱩᱭᱩᱜ ᱠᱟᱱ, ᱪᱟᱦᱮ ᱵᱟᱹᱲᱤᱡ ᱦᱩᱭᱩᱜ ᱠᱟᱱ, ᱟᱢᱟᱜ ᱞᱟᱭᱤᱯᱷ ᱨᱮ ᱥᱮᱴᱟ ᱟᱢ ᱢᱤᱫᱴᱮᱱ ᱥᱤᱞᱮᱠᱴᱮᱰ ᱢᱮ᱾ ᱦᱮᱸ ᱯᱷᱨᱮᱱᱰ, ᱟᱨ ᱱᱚᱣᱟ ᱥᱤᱞᱮᱠᱴᱮᱰ ᱠᱷᱟᱛᱟ ᱠᱚᱞᱚᱢ ᱨᱮᱢ ᱥᱤᱞᱮᱠᱴᱮᱰᱟ, ᱮᱢᱚᱱ ᱵᱷᱟᱵᱮᱢ ᱥᱤᱞᱮᱠᱴᱮᱰᱟ, ᱟᱢᱟᱜ ᱢᱤᱫ ᱱᱟᱠᱷᱟ ᱨᱮ ᱛᱟᱦᱮᱱᱟ ᱟᱢᱟᱜ ᱞᱟᱭᱤᱯᱷ ᱨᱮ ᱡᱮᱴᱟ ᱠᱷᱟᱨᱟᱯ ᱠᱤᱪᱷᱩ ᱜᱷᱚᱴᱱᱟ ᱜᱷᱟᱴᱟᱜ ᱠᱟᱱᱟ, ᱥᱮ ᱟᱢᱟᱜ ᱞᱟᱭᱤᱯᱷ ᱨᱮ ᱮᱢᱚᱱ ᱠᱤᱪᱷᱩ ᱜᱷᱚᱴᱱᱟ ᱜᱷᱟᱴᱟᱣ ᱫᱟᱲᱮᱭᱟᱜᱼᱟ, ᱡᱮᱴᱟ ᱠᱷᱟᱨᱟᱯ ᱤᱢᱯᱮᱠᱴ ᱮ ᱜᱤᱰᱤ ᱫᱟᱲᱮᱭᱟᱜᱼᱟ, ᱠᱷᱟᱨᱟᱯ ᱨᱮᱡᱟᱞᱴ ᱦᱮᱡ ᱫᱟᱲᱮᱭᱟᱜᱼᱟ᱾ ᱟᱨ ᱢᱤᱫ ᱱᱟᱠᱷᱟ ᱮᱢᱚᱱ ᱠᱤᱪᱷᱩ ᱡᱤᱱᱤᱥᱮᱢ ᱥᱤᱞᱮᱠᱴᱮᱰᱟ, ᱡᱟᱦᱟᱸ ᱫᱚ ᱟᱢᱟᱜ ᱞᱟᱭᱤᱯᱷ ᱨᱮ ᱯᱚᱡᱤᱴᱤᱵᱷ ᱤᱢᱯᱮᱠᱴ ᱥᱮ ᱢᱚᱡᱽ ᱡᱤᱱᱤᱥᱮ ᱟᱹᱜᱩ ᱫᱟᱲᱮᱭᱟᱜᱼᱟ᱾ ᱥᱳ ᱯᱷᱨᱮᱱᱰ, ᱱᱚᱜᱼᱚᱭ ᱡᱮ ᱱᱤᱭᱟᱹ ᱠᱚ ᱡᱤᱱᱤᱥ ᱥᱤᱞᱮᱠᱴᱮᱰ ᱤᱧ ᱢᱮᱱ ᱠᱮᱫᱟ, ᱱᱤᱭᱟᱹ ᱠᱚ ᱡᱤᱱᱤᱥ ᱥᱤᱞᱮᱠᱴᱮᱰ ᱠᱟᱛᱮ ᱟᱢᱟᱜ ᱞᱟᱭᱤᱯᱷ ᱨᱮ ᱮᱢᱚᱱ ᱠᱤᱪᱷᱩ ᱦᱟᱨ ᱨᱳᱡᱽ ᱮᱢᱚᱱ ᱠᱤᱪᱷᱩ ᱜᱷᱚᱴᱱᱟ ᱢᱮᱱᱟᱜ ᱠᱟᱫᱟ, ᱦᱚᱭᱛᱳ ᱫᱤᱱᱟᱹᱢ ᱫᱤᱱ ᱵᱟᱝ ᱜᱷᱟᱴᱟᱜ ᱠᱟᱱᱟ, ᱵᱟᱴ ᱟᱢᱟᱜ ᱞᱟᱭᱤᱯᱷ ᱨᱮ ᱜᱮᱯ ᱜᱮᱯ ᱛᱮ ᱵᱤᱪ ᱵᱤᱪ ᱨᱮ ᱜᱷᱚᱴᱱᱟ ᱜᱷᱟᱴᱟᱣ ᱛᱮᱜᱮ ᱪᱟᱞᱟᱜ ᱠᱟᱱᱟ᱾ ᱵᱟᱴ ᱟᱢ ᱱᱚᱣᱟ ᱠᱚ ᱢᱚᱫᱽᱫᱷᱮ ᱨᱮ ᱱᱚᱜᱼᱚᱭ ᱡᱮ ᱥᱤᱞᱮᱠᱴᱮᱰ ᱤᱧ ᱢᱮᱛᱟᱜ ᱢᱮᱭᱟ, ᱱᱮᱜᱮᱴᱤᱵᱷ ᱟᱨ ᱯᱚᱡᱤᱴᱤᱵᱷ ᱢᱚᱫᱽᱫᱷᱮ ᱨᱮ, ᱱᱤᱭᱟᱹ ᱱᱮᱜᱮᱴᱤᱵᱷ ᱟᱨ ᱯᱚᱡᱤᱴᱤᱵᱷ ᱢᱚᱫᱽᱫᱷᱮ ᱨᱮ ᱮᱢᱚᱱ ᱠᱤᱪᱷᱩ ᱡᱤᱱᱤᱥ ᱦᱟᱨ ᱨᱳᱡᱽ ᱜᱷᱚᱴᱱᱟ ᱜᱷᱟᱴᱟᱜ ᱠᱟᱱᱟ, ᱮᱢᱚᱱ ᱠᱤᱪᱷᱩ ᱡᱤᱱᱤᱥ ᱟᱢ ᱴᱤᱠᱟᱜ ᱢᱮ᱾ ᱚᱨᱛᱷᱟᱛ ᱡᱟᱢ ᱥᱤᱞᱮᱠᱴᱮᱰ ᱠᱟᱫᱟ, ᱚᱱᱟ ᱥᱤᱞᱮᱠᱴᱮᱰ ᱢᱚᱫᱽᱫᱷᱮ ᱠᱷᱚᱡ ᱠᱤᱪᱷᱩ ᱡᱤᱱᱤᱥ ᱡᱟᱦᱟᱸ ᱫᱚ ᱦᱟᱨ ᱨᱳᱡᱽ ᱜᱷᱚᱴᱱᱟ ᱜᱷᱟᱴᱟᱜ ᱠᱟᱱᱟ, ᱡᱮᱴᱟ ᱱᱮᱜᱮᱴᱤᱵᱷ ᱥᱟᱭᱤᱰ ᱨᱮᱦᱚᱸ ᱟᱨ ᱯᱚᱡᱤᱴᱤᱵᱷ ᱥᱟᱭᱤᱰ ᱨᱮᱦᱚᱸ, ᱟᱢ ᱚᱱᱟ ᱴᱤᱠ ᱤᱫᱤᱭᱟᱢ᱾ ᱚᱨᱛᱷᱟᱛ ᱱᱮᱜᱮᱴᱤᱵᱷ ᱥᱟᱭᱤᱰ ᱨᱮ ᱡᱩᱫᱤ ᱥᱟᱵ ᱞᱮᱠᱷᱟᱡ 10ᱴᱤ ᱜᱷᱚᱴᱱᱟ ᱜᱷᱟᱴᱟᱜ ᱠᱟᱱᱟ, ᱛᱟᱦᱚᱞᱮ ᱯᱚᱡᱤᱴᱤᱵᱷ ᱥᱟᱭᱤᱰ ᱨᱮᱦᱚᱸ ᱦᱚᱭᱛᱳ 10-12ᱴᱤ ᱜᱷᱚᱴᱱᱟ ᱜᱷᱟᱴᱟᱜ ᱠᱟᱱ ᱜᱮᱭᱟ᱾ ᱥᱳ ᱯᱷᱨᱮᱱᱰ, ᱚᱸᱰᱮᱢ ᱧᱮᱞᱟ ᱱᱮᱜᱮᱴᱤᱵᱷ ᱥᱟᱭᱤᱰ ᱨᱮ ᱛᱤᱱᱟᱹᱜ ᱜᱟᱱ ᱜᱷᱚᱴᱱᱟ ᱜᱷᱟᱴᱟᱜ ᱠᱟᱱᱟ ᱟᱨ ᱯᱚᱡᱤᱴᱤᱵᱷ ᱥᱟᱭᱤᱰ ᱨᱮ ᱛᱤᱱᱟᱹᱜ ᱜᱟᱱ ᱜᱷᱚᱴᱱᱟ ᱜᱷᱟᱴᱟᱜ ᱠᱟᱱᱟ᱾ ᱡᱟᱦᱟᱸ ᱫᱚ ᱱᱚᱜᱼᱚᱭ ᱠᱤᱪᱷᱩ ᱡᱤᱱᱤᱥ ᱤᱧ ᱢᱮᱱ ᱠᱮᱫᱟ, ᱥᱤᱞᱮᱠᱴᱮᱰ ᱡᱤᱱᱤᱥ, ᱱᱤᱭᱟᱹ ᱡᱤᱱᱤᱥ ᱢᱚᱫᱽᱫᱷᱮ ᱨᱮ ᱯᱷᱟᱥᱴ ᱨᱮ ᱵᱟᱫᱞᱟᱣ ᱪᱮᱥᱴᱟᱭᱟ ᱟᱢᱟᱜ ᱞᱟᱭᱤᱯᱷ ᱨᱮᱱᱟᱜ ᱱᱮᱜᱮᱴᱤᱵᱷ ᱡᱤᱱᱤᱥ᱾ ᱦᱮᱸ ᱯᱷᱨᱮᱱᱰ, ᱛᱟᱦᱚᱞᱮ ᱱᱮᱜᱮᱴᱤᱵᱷ ᱡᱤᱱᱤᱥ ᱡᱩᱫᱤ ᱟᱢᱟᱜ ᱞᱟᱭᱤᱯᱷ ᱠᱷᱚᱡ ᱦᱟᱴᱟᱣ ᱞᱮᱱᱠᱷᱟᱡ, ᱵᱟᱫ ᱵᱟᱹᱠᱤ ᱯᱚᱡᱤᱴᱤᱵᱷ ᱡᱤᱱᱤᱥ ᱜᱮ ᱥᱟᱨᱮᱡᱚᱜᱼᱟ᱾ ᱥᱳ ᱯᱷᱨᱮᱱᱰ, ᱱᱮᱜᱮᱴᱤᱵᱷ ᱡᱤᱱᱤᱥ ᱢᱚᱫᱽᱫᱷᱮ ᱨᱮ ᱟᱢ ᱡᱟᱦᱟᱸ ᱥᱤᱞᱮᱠᱴᱮᱰ ᱡᱤᱱᱤᱥ ᱠᱟᱱᱟ, ᱥᱤᱞᱮᱠᱴᱮᱰ ᱤᱱᱥᱤᱰᱮᱱᱴ ᱠᱟᱱᱟ, ᱜᱷᱚᱴᱱᱟ ᱠᱟᱱᱟ, ᱚᱱᱟ ᱥᱤᱞᱮᱠᱴᱮᱰ ᱜᱷᱚᱴᱱᱟ ᱢᱚᱫᱽᱫᱷᱮ ᱨᱮ ᱟᱢ ᱴᱤᱠ ᱠᱟᱫᱟᱢ, ᱵᱟ ᱴᱤᱠ ᱢᱚᱫᱽᱫᱷᱮ ᱨᱮᱢ ᱧᱮᱞᱟ ᱚᱠᱟᱴᱟᱜ ᱡᱤᱱᱤᱥ ᱡᱟᱹᱥᱛᱤ ᱜᱷᱟᱴᱟᱜ ᱠᱟᱱᱟ᱾ ᱥᱳ ᱯᱷᱨᱮᱱᱰ, ᱯᱷᱟᱥᱴ ᱚᱱᱟ ᱡᱤᱱᱤᱥ ᱠᱞᱤᱭᱟᱨ ᱦᱩᱭᱩᱜ ᱛᱟᱢᱟ᱾ ᱮᱵᱟᱨ ᱚᱱᱟ ᱠᱚ ᱡᱤᱱᱤᱥ ᱡᱚᱠᱷᱚᱱᱮᱢ ᱵᱩᱡᱷᱟᱹᱣ ᱧᱟᱢ ᱠᱮᱫᱟ, ᱱᱤᱭᱟᱹ ᱠᱚ ᱡᱤᱱᱤᱥ ᱤᱧᱟᱹᱜ ᱞᱟᱭᱤᱯᱷ ᱨᱮ ᱦᱟᱨ ᱴᱟᱭᱤᱢ ᱦᱤᱡᱩᱜ ᱠᱟᱱᱟ, ᱥᱮ ᱟᱹᱰᱤ ᱡᱟᱹᱥᱛᱤ ᱥᱮ ᱡᱟᱹᱥᱛᱤ ᱯᱟᱨ ᱰᱮ ᱦᱤᱡᱩᱜ ᱠᱟᱱᱟ, ᱛᱚ ᱚᱱᱟ ᱠᱚ ᱡᱤᱱᱤᱥ ᱠᱚ ᱟᱵᱚ ᱪᱤᱠᱟᱛᱮᱢ ᱨᱤᱞᱤᱯᱷᱟ, ᱚᱱᱟ ᱨᱮᱱᱟᱜ ᱠᱟᱨᱚᱱ ᱥᱮᱸᱫᱽᱨᱟᱭ ᱢᱮ᱾ ᱥᱳ ᱯᱷᱨᱮᱱᱰ, ᱚᱱᱟ ᱠᱚ ᱡᱤᱱᱤᱥ ᱪᱤᱠᱟᱛᱮ ᱦᱤᱡᱩᱜ ᱠᱟᱱᱟ, ᱚᱨᱛᱷᱟᱛ ᱪᱮᱫ ᱠᱚ ᱤᱭᱟᱹᱛᱮ ᱚᱱᱟ ᱡᱤᱱᱤᱥ ᱟᱢᱟᱜ ᱛᱷᱚᱴ ᱨᱮ ᱦᱤᱡᱩᱜ ᱠᱟᱱᱟ, ᱟᱢᱟᱜ ᱪᱤᱱᱛᱟᱹ ᱨᱮ ᱦᱤᱡᱩᱜ ᱠᱟᱱᱟ, ᱥᱮ ᱟᱢᱟᱜ ᱥᱟᱢᱱᱟ ᱨᱮ ᱯᱟᱲᱟᱜ ᱠᱟᱱᱟ, ᱚᱱᱟ ᱨᱮᱱᱟᱜ ᱨᱤᱡᱮᱱ ᱪᱮᱫ ᱠᱟᱱᱟ, ᱚᱱᱟ ᱨᱤᱡᱮᱱ ᱟᱢ ᱥᱮᱸᱫᱽᱨᱟᱭ ᱢᱮ᱾ ᱚᱨᱛᱷᱟᱛ ᱚᱱᱟ ᱨᱮᱱᱟᱜ ᱠᱟᱨᱚᱱ ᱪᱮᱫ ᱠᱟᱱᱟ, ᱚᱱᱟ ᱠᱟᱨᱚᱱ ᱪᱮᱫ ᱤᱭᱟᱹᱛᱮ ᱦᱤᱡᱩᱜ ᱠᱟᱱᱟ? ᱥᱮᱛᱟᱜᱚᱜ ᱠᱟᱱᱟ ᱚᱱᱟ ᱤᱭᱟᱹᱛᱮ ᱦᱤᱡᱩᱜ ᱠᱟᱱᱟ, 10 ᱵᱟᱡᱟᱜ ᱠᱟᱱᱟ ᱤᱱᱟᱹ ᱤᱭᱟᱹᱛᱮ ᱦᱤᱡᱩᱜ ᱠᱟᱱᱟ, 11 ᱵᱟᱡᱟᱜ ᱠᱟᱱᱟ ᱚᱱᱟ ᱤᱭᱟᱹᱛᱮ ᱦᱤᱡᱩᱜ ᱠᱟᱱᱟ, ᱥᱮ ᱛᱤᱠᱤᱱᱚᱜ ᱠᱟᱱᱟ ᱚᱱᱟ ᱤᱭᱟᱹᱛᱮ ᱦᱤᱡᱩᱜ ᱠᱟᱱᱟ, ᱥᱮ ᱟᱹᱭᱩᱵ ᱵᱮᱞᱟᱜ ᱠᱟᱱᱟ ᱚᱱᱟ ᱤᱭᱟᱹᱛᱮ ᱦᱤᱡᱩᱜ ᱠᱟᱱᱟ, ᱥᱮ ᱟᱢᱨᱮᱱ ᱴᱤᱪᱟᱨ ᱥᱟᱛᱮᱢ ᱧᱟᱯᱟᱢᱚᱜ ᱠᱟᱱᱟ ᱚᱱᱟ ᱤᱭᱟᱹᱛᱮ ᱦᱤᱡᱩᱜ ᱠᱟᱱᱟ, ᱥᱮ ᱟᱢᱨᱮᱱ ᱯᱷᱨᱮᱱᱰ ᱥᱟᱛᱮᱢ ᱧᱟᱯᱟᱢᱚᱜ ᱠᱟᱱᱟ ᱚᱱᱟ ᱤᱭᱟᱹᱛᱮ ᱦᱤᱡᱩᱜ ᱠᱟᱱᱟ, ᱥᱮ ᱟᱢ ᱮᱢᱚᱱ ᱦᱚᱲ ᱥᱟᱛᱮᱢ ᱢᱮᱥᱟᱞᱚᱜ ᱠᱟᱱᱟ ᱚᱱᱟ ᱤᱭᱟᱹᱛᱮ ᱦᱤᱡᱩᱜ ᱠᱟᱱᱟ᱾ ᱥᱳ ᱯᱷᱨᱮᱱᱰ, ᱟᱢ ᱱᱚᱣᱟ ᱟᱭᱰᱮᱱᱴᱤᱯᱷᱟᱭ ᱢᱮ, ᱚᱨᱛᱷᱟᱛ ᱚᱱᱟ ᱦᱤᱡᱩᱜ ᱨᱮᱱᱟᱜ ᱠᱟᱨᱚᱱ ᱪᱮᱫ, ᱥᱳᱨᱥ ᱪᱮᱫ, ᱚᱱᱟ ᱟᱢ ᱯᱷᱟᱥᱴ ᱨᱮ ᱯᱟᱸᱡᱟᱭ ᱢᱮ᱾ ᱟᱨ ᱚᱱᱟ ᱥᱳᱨᱥ ᱯᱟᱸᱡᱟ ᱠᱟᱛᱮ ᱟᱢ ᱯᱷᱟᱥᱴ ᱨᱮ ᱚᱱᱟ ᱥᱳᱨᱥ ᱪᱤᱠᱟᱛᱮ ᱠᱚᱱᱴᱨᱳᱞᱚᱜᱼᱟ, ᱚᱱᱟ ᱨᱮᱱᱟᱜ ᱠᱟᱨᱚᱱ ᱥᱮᱸᱫᱽᱨᱟᱭ ᱢᱮ᱾ ᱦᱮᱸ ᱯᱷᱨᱮᱱᱰ, ᱠᱟᱨᱚᱱ ᱱᱚᱜᱼᱚᱭ ᱡᱮ ᱯᱨᱚᱵᱞᱮᱢ ᱠᱨᱤᱭᱮᱴᱚᱜ ᱠᱟᱱᱟ ᱟᱢ ᱴᱷᱮᱡ, ᱚᱱᱟ ᱯᱨᱚᱵᱞᱮᱢ ᱟᱢ ᱛᱮᱜᱮ ᱟᱢ ᱥᱚᱞᱵᱷ ᱦᱩᱭᱩᱜ ᱛᱟᱢᱟ᱾ ᱦᱮᱸ ᱯᱷᱨᱮᱱᱰ, ᱟᱨ ᱱᱤᱭᱟᱹ ᱯᱨᱚᱵᱞᱮᱢ ᱟᱢ ᱛᱮᱜᱮ ᱟᱢᱮᱢ ᱥᱚᱞᱵᱷ ᱫᱟᱲᱮᱭᱟᱜᱼᱟ᱾ ᱱᱚᱣᱟ ᱥᱚᱞᱵᱷ ᱵᱟᱠᱷᱨᱟ ᱫᱚ ᱮᱴᱟᱜ ᱦᱚᱲ ᱠᱳᱱᱳ ᱫᱚᱨᱠᱟᱨ ᱵᱟᱝ ᱯᱟᱲᱟᱜᱼᱟ᱾ ᱚᱨᱛᱷᱟᱛ ᱟᱢ ᱛᱮᱜᱮ ᱟᱢᱟᱜ ᱯᱨᱚᱵᱞᱮᱢ ᱟᱢ ᱛᱮᱢ ᱠᱨᱤᱭᱮᱴᱟ, ᱟᱢᱟᱜ ᱞᱮᱠᱟᱢ ᱠᱨᱤᱭᱮᱴᱟ, ᱟᱢᱟᱜ ᱞᱮᱠᱟᱢ ᱦᱮᱱᱰᱮᱞ ᱫᱟᱲᱮᱭᱟᱜᱼᱟ᱾ ᱦᱮᱸ ᱯᱷᱨᱮᱱᱰ, ᱠᱟᱨᱚᱱ ᱯᱨᱚᱵᱞᱮᱢ ᱥᱚᱞᱵᱷ ᱵᱟᱠᱷᱨᱟ ᱫᱚ ᱮᱴᱟᱜ ᱠᱷᱚᱡ ᱢᱤᱫᱴᱮᱱ ᱴᱨᱮᱱᱟᱨ ᱦᱮᱡ ᱠᱟᱛᱮ ᱥᱮ ᱮᱴᱟᱜ ᱠᱷᱚᱡ ᱢᱤᱫᱴᱮᱱ ᱦᱚᱲ ᱦᱮᱡ ᱠᱟᱛᱮ ᱟᱢᱟᱜ ᱯᱨᱚᱵᱞᱮᱢ ᱮ ᱥᱚᱞᱵᱷ ᱦᱚᱴᱚ ᱠᱟᱜᱼᱟ, ᱥᱚᱞᱵᱷ ᱠᱟᱛᱮ ᱩᱱᱤ ᱪᱟᱞᱟᱜᱼᱟ, ᱚᱱᱠᱟ ᱫᱚ ᱵᱟᱝ ᱦᱩᱭ ᱫᱟᱲᱮᱭᱟᱜᱼᱟ ᱯᱷᱨᱮᱱᱰ᱾ ᱚᱨᱛᱷᱟᱛ ᱯᱨᱚᱵᱞᱮᱢ ᱥᱚᱞᱵᱷ, ᱟᱢᱟᱜ ᱯᱨᱚᱵᱞᱮᱢ, ᱟᱢᱟᱜ ᱠᱷᱩᱫᱟᱜ ᱯᱨᱚᱵᱞᱮᱢ ᱠᱷᱩᱫ ᱜᱮᱢ ᱥᱚᱞᱵᱷ ᱫᱟᱲᱮᱭᱟᱜᱼᱟ᱾ ᱚᱨᱛᱷᱟᱛ ᱡᱟᱥᱴ ᱟᱢᱟᱜ ᱢᱤᱫᱴᱮᱱ ᱯᱨᱚᱥᱮᱥ, ᱡᱮ ᱯᱨᱚᱥᱮᱥᱴᱟ ᱟᱢ ᱦᱚᱭᱛᱳ ᱵᱟᱢ ᱫᱷᱮᱭᱟᱱ ᱫᱟᱲᱮᱭᱟᱜ ᱠᱟᱱᱟ ᱥᱮ ᱵᱟᱢ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱪᱤᱠᱟᱛᱮᱧ ᱥᱚᱞᱵᱷᱟ ᱢᱮᱱᱛᱮ᱾ ᱦᱮᱸ ᱯᱷᱨᱮᱱᱰ, ᱥᱳ ᱟᱢ ᱱᱤᱭᱟᱹ ᱡᱤᱱᱤᱥ ᱱᱤᱝᱠᱟ ᱞᱮᱠᱟ ᱵᱷᱟᱵᱛᱮᱢ ᱠᱚᱨᱟᱣ ᱞᱮᱠᱷᱟᱡ, ᱚᱨᱛᱷᱟᱛ ᱱᱤᱭᱟᱹ ᱨᱮᱱᱟᱜ ᱯᱨᱚᱵᱞᱮᱢ ᱨᱮᱱᱟᱜ ᱥᱳᱨᱥ ᱮᱢ ᱥᱮᱸᱫᱽᱨᱟ ᱧᱟᱢ ᱞᱮᱠᱷᱟᱡ, ᱛᱟᱦᱚᱞᱮ ᱚᱴᱳᱢᱮᱴᱤᱠ ᱠᱤᱱᱛᱩ ᱟᱢᱟᱜ ᱯᱨᱚᱵᱞᱮᱢ ᱠᱷᱚᱡ, ᱚᱨᱛᱷᱟᱛ ᱡᱮ ᱯᱨᱚᱵᱞᱮᱢ ᱟᱢ ᱱᱤᱛᱚᱜ ᱦᱤᱡᱩᱜ ᱠᱟᱱ ᱛᱟᱦᱮᱱᱟ, ᱧᱮᱞᱟᱢ ᱱᱮᱠᱥᱴ 2-3 ᱫᱤᱱ ᱯᱚᱨ ᱠᱷᱚᱡ ᱫᱷᱤᱨᱮ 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 ᱛᱮ ᱞᱟᱭᱤᱯᱷ ᱨᱮ ᱠᱚᱢᱚᱜ ᱪᱟᱞᱟᱜ ᱠᱟᱱᱟ᱾ ᱚᱨᱛᱷᱟᱛ ᱚᱱᱟ ᱯᱨᱚᱵᱞᱮᱢ ᱟᱢᱟᱜ ᱞᱟᱭᱤᱯᱷ ᱨᱮ ᱵᱟᱝ ᱦᱤᱡᱩᱜ ᱠᱟᱱᱟ᱾ ᱥᱳ ᱢᱤᱫ ᱫᱤᱱ ᱦᱤᱞᱳᱜ ᱧᱮᱞᱟ ᱟᱢᱟᱜ ᱯᱨᱚᱵᱞᱮᱢ ᱡᱟᱦᱟᱸ ᱦᱤᱡᱩᱜ ᱠᱟᱱ ᱛᱟᱦᱮᱱᱟ, ᱢᱤᱫ ᱫᱤᱱ ᱦᱤᱞᱳᱜ ᱴᱳᱴᱟᱞᱤ ᱨᱤᱢᱩᱵᱷ ᱩᱛᱟᱹᱨᱚᱜᱼᱟ᱾ ᱥᱳ ᱯᱷᱨᱮᱱᱰ, ᱵᱤᱥᱥᱟᱥ ᱫᱚᱦᱚᱭ ᱢᱮ, ᱟᱢ ᱤᱢᱯᱞᱤᱢᱮᱱᱴ ᱢᱮ, ᱟᱢ ᱡᱟᱥᱴ ᱠᱚᱨᱟᱣ ᱠᱟᱛᱮ ᱛᱚ ᱧᱮᱞ ᱞᱮᱢ᱾ ᱡᱩᱫᱤ ᱵᱟᱝ ᱦᱩᱭᱩᱜᱼᱟ, ᱛᱟᱨᱯᱚᱨᱮ ᱤᱧᱮᱢ ᱠᱚᱢᱮᱱᱴ ᱢᱮ ᱡᱮ ᱦᱮᱸ, ᱚᱠᱟ ᱡᱤᱱᱤᱥ ᱢᱮᱱ ᱞᱮᱫᱟᱢ, ᱚᱱᱟ ᱡᱤᱱᱤᱥ ᱤᱧᱟᱹᱜ ᱞᱟᱭᱤᱯᱷ ᱨᱮ ᱵᱟᱝ ᱤᱢᱯᱮᱠᱴ ᱵᱟᱭ ᱜᱤᱰᱤ ᱟᱠᱟᱫᱟ᱾ So friend, thank you, thank you, all the best.